ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱥᱟᱱᱟᱢ ᱦᱚᱲᱞᱮ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱥᱮᱛᱟᱜ ᱠᱷᱚᱱᱟᱜ ᱜᱮ ᱜᱮᱡ ᱜᱩᱨᱤᱡ ᱪᱟᱞᱟᱜ ᱠᱟᱱ ᱛᱟᱞᱮᱭᱟ᱾ ᱯᱨᱟᱭ ᱜᱚᱴᱟ ᱨᱟᱪᱟ ᱫᱚ ᱠᱚᱢᱯᱞᱤᱴ ᱩᱛᱟᱹᱨ ᱦᱮᱡ ᱜᱚᱫ ᱟᱠᱟᱱᱟ, ᱚᱱᱛᱮ ᱦᱚᱸ ᱜᱚᱴᱟ ᱫᱷᱟᱨᱮ ᱠᱚᱢᱯᱞᱤᱴ ᱦᱮᱡ ᱟᱠᱟᱱᱟ᱾ ᱨᱟᱪᱟ ᱦᱚᱸ ᱟᱹᱰᱤ ᱢᱟᱨᱟᱝ ᱜᱮ ᱛᱟᱞᱮᱭᱟ᱾ ᱟᱨ ᱱᱚᱣᱟ ᱫᱷᱟᱨᱮ ᱦᱚᱸ ᱠᱟᱹᱴᱤᱡ ᱪᱩᱞᱩᱝ ᱱᱟᱥᱮᱱᱟᱜ ᱵᱟᱹᱠᱤ ᱢᱮᱱᱟᱜᱼᱟ ᱱᱚᱣᱟ ᱫᱷᱟᱨᱮ᱾ ᱟᱨ ᱱᱚᱣᱟ ᱫᱷᱟᱨᱮ ᱜᱩᱨᱤᱡ ᱯᱩᱨᱟᱹᱣ ᱟᱹᱜᱩ ᱜᱚᱫ ᱟᱠᱟᱫᱟᱭ᱾ ᱟᱨ ᱨᱟᱪᱟ ᱛᱮᱦᱮᱧ ᱫᱚᱞᱮ ᱜᱩᱨᱤᱡ ᱫᱟ, ᱵᱟᱦᱟ ᱫᱚᱞᱮ ᱵᱟᱦᱟᱜᱼᱟ᱾ ᱛᱮᱦᱮᱧ ᱫᱚ ᱵᱟᱝ, ᱛᱮᱦᱮᱧ ᱠᱷᱚᱱᱟᱜ ᱞᱮ ᱯᱟᱞᱚᱱᱟ ᱯᱮ ᱢᱟᱦᱟ᱾ ᱟᱨ ᱥᱩᱠᱩᱨᱵᱟᱨ ᱞᱮ ᱩᱢᱟ, ᱥᱚᱱᱤᱵᱟᱨ ᱞᱮ ᱥᱟᱹᱨᱫᱤᱭᱟ᱾ ᱟᱨ ᱛᱮᱦᱮᱧ ᱫᱚ ᱦᱩᱭᱩᱜ ᱠᱟᱱᱟ ᱵᱨᱤᱦᱚᱥᱯᱚᱛᱤᱵᱟᱨ, ᱦᱮᱸ ᱵᱟᱝ? ᱛᱮᱦᱮᱧ ᱫᱚ ᱦᱩᱭᱩᱜ ᱠᱟᱱᱟ ᱵᱨᱤᱦᱚᱥᱯᱚᱛᱤᱵᱟᱨ᱾ ᱛᱮᱦᱮᱧ ᱠᱷᱚᱱᱟᱜ ᱫᱚ ᱯᱮ ᱢᱟᱦᱟ ᱱᱤᱨᱟᱢᱤᱥ ᱡᱚᱢ ᱥᱟᱶᱛᱮ ᱥᱟᱫᱟ ᱡᱚᱢ, ᱱᱤᱨᱟᱢᱤᱥ ᱥᱩᱢᱩᱝ ᱫᱚ ᱵᱟᱝ, ᱥᱟᱫᱟ ᱟᱨ ᱱᱤᱨᱟᱢᱤᱥ ᱞᱮ ᱡᱚᱢ ᱠᱟᱛᱮ ᱞᱮ ᱛᱟᱦᱮᱱᱟ ᱯᱮ ᱢᱟᱦᱟ᱾ ᱚᱱᱟ ᱯᱚᱨᱮ ᱥᱩᱠᱩᱨᱵᱟᱨ ᱞᱮ ᱩᱢᱟ, ᱥᱚᱱᱤᱵᱟᱨ ᱞᱮ ᱥᱟᱹᱨᱫᱤᱭᱟ᱾ ᱟᱨ ᱱᱤᱭᱟᱹ ᱥᱮᱨᱢᱟ ᱫᱚ ᱟᱹᱰᱤ ᱛᱮᱫ ᱜᱮᱞᱮ ᱞᱮᱴ ᱦᱩᱭ ᱟᱠᱟᱱᱟ, ᱟᱹᱰᱤ ᱟᱛᱷᱟᱢ ᱠᱟᱹᱢᱤ ᱛᱟᱦᱮᱸ ᱠᱟᱱ ᱠᱷᱟᱹᱛᱤᱨ, ᱟᱛᱳ ᱠᱚᱨᱮᱱᱟᱜ, ᱚᱱᱟ ᱠᱷᱟᱹᱛᱤᱨ ᱟᱹᱰᱤ ᱛᱮᱫ ᱜᱮ ᱵᱤᱞᱚᱢ ᱤᱫᱤ ᱟᱠᱟᱱᱟ᱾ ᱟᱨ ᱨᱟᱪᱟ ᱜᱩᱨᱤᱡ ᱫᱚ ᱯᱨᱟᱭ ᱠᱚᱢᱯᱞᱤᱴ ᱟᱹᱜᱩ ᱟᱠᱟᱫ ᱛᱟᱞᱮᱭᱟ ᱠᱚ᱾ ᱱᱚᱣᱟ ᱫᱷᱟᱨᱮ ᱦᱚᱸ ᱨᱟᱪᱟ ᱫᱚ ᱟᱹᱰᱤ ᱢᱟᱨᱟᱝ ᱜᱮ ᱛᱟᱞᱮᱭᱟ, ᱡᱚᱛᱚ ᱠᱷᱚᱱᱟᱜ ᱢᱟᱨᱟᱝ ᱦᱩᱭᱩᱜ ᱠᱟᱱᱟ ᱨᱟᱪᱟ ᱦᱟᱱᱮ ᱦᱟᱱᱛᱮ᱾ ᱛᱟᱨᱯᱚᱨ ᱤᱱᱠᱟᱹᱛᱮ ᱟᱨᱦᱚᱸ ᱱᱚᱣᱟ ᱫᱷᱟᱨᱮ ᱦᱚᱸ ᱨᱟᱪᱟ ᱢᱮᱱᱟᱜ ᱛᱟᱞᱮᱭᱟ, ᱱᱚᱣᱟ ᱫᱷᱟᱨᱮ ᱦᱟᱱᱮ ᱦᱟᱱᱛᱮ ᱦᱚᱸ ᱢᱮᱱᱟᱜ ᱛᱟᱞᱮᱭᱟ ᱨᱟᱪᱟ᱾ ᱟᱫᱚ ᱩᱱᱟᱹᱜ ᱴᱟ ᱫᱚ ᱵᱟᱝᱞᱮ ᱜᱩᱨᱤᱡᱟ, ᱥᱟᱢᱟᱝ ᱫᱷᱟᱨᱮ ᱜᱮ ᱛᱤᱱ ᱢᱟᱨᱟᱝ ᱢᱮᱱᱟᱜᱼᱟ ᱤᱱᱟᱹ ᱜᱮᱞᱮ ᱜᱩᱨᱤᱡᱟ᱾ ᱦᱚᱸᱜᱼᱚ ᱱᱚᱣᱟ ᱫᱷᱟᱨᱮ ᱡᱮᱢᱚᱱ ᱢᱮᱱᱟᱜᱼᱟ᱾ ᱟᱨ ᱯᱤᱸᱰᱟᱹ ᱜᱩᱨᱤᱡ ᱠᱚᱦᱚᱸ, ᱜᱮᱡ ᱜᱩᱨᱤᱡ ᱫᱚ ᱯᱨᱟᱭ ᱠᱚᱢᱯᱞᱤᱴ ᱦᱮᱡ ᱜᱚᱫ ᱟᱠᱟᱱᱟ᱾ ᱱᱚᱣᱟ ᱫᱷᱟᱨᱮ ᱦᱚᱸ ᱯᱤᱸᱰᱟᱹ ᱜᱩᱨᱤᱡ ᱠᱚᱢᱯᱞᱤᱴ ᱦᱮᱡ ᱟᱠᱟᱱᱟ᱾ ᱟᱨ ᱨᱟᱪᱟ ᱱᱮᱰᱮ ᱴᱩᱠᱩᱱ ᱜᱮ ᱠᱟᱹᱴᱤᱡ ᱵᱟᱹᱠᱤ ᱡᱟᱦᱟᱸ ᱢᱮᱱᱟᱜᱼᱟ, ᱚᱱᱟ ᱫᱚ ᱠᱚᱢᱯᱞᱤᱴ ᱦᱤᱡᱩᱜᱼᱟ᱾ ᱠᱚᱢᱯᱞᱤᱴ ᱞᱮᱱᱠᱷᱟᱱ ᱜᱮ ᱤᱧ ᱫᱩᱧ ᱛᱳᱯᱳᱭᱮᱱᱟ ᱥᱮᱛᱟᱜ ᱯᱟᱭᱟᱨ ᱨᱮᱜᱮ, ᱛᱳᱯᱳ ᱠᱟᱹᱢᱤ ᱠᱚᱫᱚᱧ ᱥᱟᱨᱟᱣ ᱠᱮᱫᱟ᱾ ᱟᱨ ᱱᱩᱠᱩ ᱦᱚᱸᱠᱚ ᱛᱳᱯᱳᱱᱟᱠᱚ, ᱜᱮᱡ ᱜᱩᱨᱤᱡ ᱠᱚ ᱠᱚᱢᱯᱞᱤᱴ ᱞᱮᱠᱷᱟᱱ ᱜᱮᱠᱚ ᱛᱳᱯᱳᱱᱟᱠᱚ᱾ ᱟᱨ ᱵᱤᱴᱤ ᱫᱚ ᱚᱠᱟ ᱥᱮᱫ ᱨᱮᱪᱚ ᱢᱮᱱᱟᱭᱟ ᱦᱟᱸᱜ, ᱩᱱᱤ ᱦᱚᱸ ᱟᱹᱣᱨᱤ ᱛᱳᱯᱳᱱᱟᱭ᱾ ᱟᱛᱳ ᱫᱤᱥᱚᱢ ᱨᱮᱫᱚ ᱜᱩᱨᱤᱡ ᱦᱩᱭᱩᱜᱼᱟ, ᱜᱩᱨᱤᱡ ᱟᱨ ᱫᱟᱜ ᱢᱤᱫ ᱴᱷᱮᱱ ᱞᱮᱵᱮᱫ ᱠᱟᱛᱮ ᱟᱫᱚ ᱱᱟᱨᱠᱳᱞ ᱡᱚᱱᱚᱜ ᱛᱮ ᱦᱚᱸᱜᱼᱚ ᱱᱚᱝᱠᱟ ᱜᱩᱨᱤᱡ ᱦᱩᱭᱩᱜᱼᱟ᱾ ᱱᱚᱣᱟ ᱫᱚ ᱮᱠᱫᱚᱢ ᱫᱮᱥᱤ ᱫᱚ ᱵᱟᱝ, ᱪᱮᱫ ᱟᱛᱳ ᱫᱤᱥᱚᱢ ᱨᱮᱱᱟᱜ ᱱᱚᱣᱟ ᱫᱚ ᱜᱩᱨᱤᱡ᱾ ᱥᱚᱦᱚᱨ ᱵᱟᱡᱟᱨ ᱨᱮᱫᱚ ᱱᱚᱝᱠᱟ ᱫᱚ ᱵᱟᱠᱚ ᱜᱩᱨᱤᱡ ᱵᱟᱲᱟᱭᱟᱠᱚ᱾ ᱩᱱᱠᱩ ᱫᱚ ᱡᱟ ᱦᱩᱭᱱᱟ ᱠᱷᱟᱹᱞᱤ ᱫᱟᱜ ᱛᱮᱜᱮ, ᱦᱮᱸ ᱵᱟᱝ, ᱥᱤᱢᱮᱱᱴ ᱨᱮ ᱠᱷᱟᱹᱞᱤ ᱫᱟᱜ ᱛᱮᱜᱮ, ᱠᱷᱟᱹᱞᱤ ᱫᱟᱜ ᱠᱚ ᱡᱚᱵᱮᱭᱟᱠᱚ ᱢᱤᱫᱴᱟᱝ ᱜᱮᱸᱫᱟ ᱚᱲᱮᱡ ᱨᱮ, ᱟᱨ ᱤᱱᱟᱹ ᱜᱮᱠᱚ ᱞᱟᱛᱟ ᱟᱹᱪᱩᱨᱟᱠᱚ᱾ ᱟᱨ ᱟᱛᱳ ᱫᱤᱥᱚᱢ ᱨᱮᱫᱚ ᱯᱩᱨᱟᱹ ᱮᱠᱫᱚᱢ ᱜᱩᱨᱤᱡ ᱦᱚᱸᱜᱼᱚ ᱱᱚᱝᱠᱟ ᱞᱮᱵᱮᱫ ᱜᱮᱡᱮᱨ ᱠᱟᱛᱮᱫ ᱟᱫᱚ ᱵᱟᱹᱭ ᱵᱟᱹᱭᱛᱮ ᱜᱩᱨᱤᱡ ᱦᱩᱭᱩᱜᱼᱟ᱾ ᱟᱞᱮᱭᱟᱜ ᱜᱩᱨᱤᱡ ᱠᱚᱫᱚ ᱯᱨᱟᱭ ᱠᱚᱢᱯᱞᱤᱴ ᱦᱮᱡ ᱜᱚᱫ ᱟᱠᱟᱱᱟ, ᱱᱮᱰᱮ ᱴᱩᱠᱩᱱ ᱜᱮ ᱠᱟᱹᱴᱤᱡ ᱥᱟᱨᱟᱣ ᱞᱮᱠᱷᱟᱱ ᱜᱮ ᱠᱚᱢᱯᱞᱤᱴ ᱩᱛᱟᱹᱨᱚᱜᱼᱟ᱾ ᱟᱨ ᱡᱷᱚᱛᱚ ᱦᱟᱸᱜ ᱛᱩᱯᱩ ᱥᱟᱯᱷᱟᱜ ᱛᱮᱞᱮ ᱡᱟᱦᱮᱨ ᱥᱮᱫ ᱜᱮᱞᱮ ᱪᱟᱞᱟᱜ ᱟᱞᱮ᱾ ᱟᱫᱚ ᱚᱲᱟᱜ ᱨᱮᱱᱟᱜ ᱜᱮᱡ ᱜᱩᱨᱤᱡ ᱠᱚ ᱟᱹᱣᱨᱤ ᱠᱚᱢᱯᱞᱤᱴ ᱫᱷᱟᱹᱵᱤᱡ ᱫᱚ ᱦᱟᱸᱜ ᱵᱟᱝᱞᱮ ᱩᱰᱩᱠ ᱫᱟᱲᱮᱭᱟᱜ ᱠᱟᱱᱟ᱾ ᱚᱱᱟᱜᱮ ᱢᱤᱫᱴᱟᱝ, ᱱᱤᱛᱚᱜ 6ᱴᱟ 7ᱴᱟ ᱞᱮᱠᱟ ᱥᱟᱰᱮ ᱜᱚᱫ ᱟᱠᱟᱱᱟ᱾ ᱟᱫᱚ ᱚᱱᱟ ᱜᱮᱡ ᱜᱩᱨᱤᱡ ᱠᱚ ᱥᱟᱨᱟᱣ ᱞᱮᱱᱠᱷᱟᱱ ᱜᱮ ᱡᱷᱚᱛᱚ ᱞᱮ ᱪᱟᱞᱟᱜᱼᱟ ᱟᱨ ᱡᱟᱦᱮᱨ ᱠᱚᱨᱮ ᱜᱚᱴᱟ, ᱜᱚᱴ ᱠᱟᱛᱮ ᱟᱫᱚ ᱦᱮᱡ ᱠᱟᱛᱮ ᱫᱟᱠᱟ ᱠᱚ ᱡᱚᱢ᱾ ᱜᱩᱨᱤᱡ ᱠᱟᱹᱢᱤ ᱠᱚᱫᱚ ᱯᱩᱨᱟᱹ ᱠᱚᱢᱯᱞᱤᱴ ᱦᱮᱡ ᱜᱚᱫ ᱟᱠᱟᱱ ᱛᱟᱞᱮᱭᱟ᱾ ᱦᱚᱸᱜᱼᱚᱭ ᱜᱩᱨᱤᱡ ᱠᱟᱹᱢᱤ ᱫᱚ ᱯᱩᱨᱟᱹ ᱠᱚᱢᱯᱞᱤᱴ ᱦᱮᱡ ᱜᱚᱫ ᱟᱠᱟᱱᱟ᱾ ᱚᱱᱛᱮ ᱠᱷᱚᱱᱟᱜ ᱜᱩᱨᱤᱡ ᱟᱹᱜᱩ ᱦᱩᱭ ᱟᱠᱟᱱᱟ ᱛᱚ, ᱟᱨ ᱮᱱᱮ ᱴᱩᱠᱩᱱ ᱵᱟᱹᱠᱤ ᱛᱟᱦᱮᱸ ᱠᱟᱱᱟ᱾ ᱚᱱᱟ ᱠᱚᱢᱯᱞᱤᱴ ᱞᱮᱠᱷᱟᱱ ᱜᱮ ᱟᱫᱚ ᱛᱩᱯᱩ ᱯᱷᱟᱨᱪᱟ ᱠᱟᱛᱮᱫ ᱟᱫᱚ ᱡᱟᱦᱮᱨ ᱥᱮᱫ ᱞᱮ ᱪᱟᱞᱟᱜᱼᱟ᱾ ᱤᱧ ᱫᱚᱧ ᱛᱩᱯᱩ ᱯᱷᱟᱨᱪᱟ ᱟᱠᱟᱱᱟ ᱦᱟᱸᱜ᱾ ᱟᱨ ᱚᱲᱟᱜ ᱠᱚᱨᱮ ᱫᱚ ᱯᱩᱨᱟᱹᱴᱟ ᱜᱮ ᱜᱩᱨᱤᱡ ᱦᱩᱭ ᱟᱠᱟᱱᱟ᱾ ᱟᱨ ᱱᱚᱣᱟ ᱡᱟᱦᱮᱨ ᱛᱷᱟᱱ ᱠᱟᱹᱴᱤᱡ ᱜᱩᱨᱤᱡ ᱢᱮᱱᱟᱜᱼᱟ, ᱚᱱᱟ ᱫᱚ ᱛᱩᱯᱩ ᱯᱷᱟᱨᱪᱟ ᱠᱟᱛᱮᱫ ᱜᱩᱨᱤᱡ ᱯᱷᱟᱨᱪᱟ ᱦᱩᱭᱩᱜᱼᱟ᱾ ᱡᱟᱦᱟᱸ ᱞᱮ ᱤᱨ ᱟᱹᱜᱩᱣᱟᱜ ᱠᱚᱣᱟ, ᱛᱮᱦᱮᱧ ᱩᱱᱠᱩ ᱞᱩᱯᱟᱹᱜ ᱟᱠᱟᱱᱟ ᱠᱚ, ᱵᱟᱠᱚ ᱡᱚᱢ ᱞᱟᱹᱜᱤᱫᱚᱜ ᱠᱟᱱᱟ᱾ ᱦᱚᱸᱜᱼᱚᱭ ᱚᱱᱟ ᱦᱚᱸ ᱵᱟᱠᱚ ᱡᱚᱢ ᱟᱠᱟᱫ ᱛᱟᱠᱚᱣᱟ, ᱚᱱᱟ ᱦᱚᱸ ᱵᱟᱠᱚ ᱡᱚᱢ ᱟᱠᱟᱫᱟ᱾ ᱦᱚᱞᱟ ᱫᱚ ᱠᱟᱹᱴᱤᱡ ᱵᱟᱝ ᱪᱚᱠᱚ ᱵᱤ ᱠᱟᱱ, ᱵᱟᱝ ᱪᱚ ᱪᱤᱠᱟᱹ ᱠᱟᱱ, ᱛᱮᱦᱮᱧ ᱫᱚ ᱵᱟᱠᱚ ᱡᱚᱢ ᱟᱠᱟᱫᱟ᱾ ᱫᱟᱜ ᱛᱮ ᱛᱮᱛᱟᱝ ᱟᱠᱟᱫ ᱠᱚᱣᱟ ᱥᱮ, ᱫᱟᱜ ᱮᱢᱟ ᱠᱚ ᱦᱩᱭᱩᱜᱼᱟ ᱦᱟᱸᱜ ᱠᱷᱟᱡ᱾ ᱱᱩᱭᱴᱟᱜ ᱫᱚᱭ ᱡᱚᱢ ᱮᱫᱟ, ᱩᱱᱠᱩ ᱫᱚ ᱵᱟᱠᱚ ᱡᱚᱢ ᱫᱟᱠᱚ᱾ ᱟᱨ ᱱᱩᱭᱴᱟᱜ ᱦᱚᱸ ᱵᱟᱭ ᱡᱚᱢ ᱮᱫᱟᱭ, ᱱᱩᱭᱴᱟᱜ ᱦᱚᱸ ᱵᱟᱭ ᱡᱚᱢ ᱮᱫᱟᱭ᱾ ᱠᱚᱭᱚᱜ ᱟᱹᱪᱩᱨ ᱫᱟᱠᱚ, ᱦᱟᱯᱮ ᱵᱮᱲᱟ ᱠᱟᱛᱮ ᱴᱷᱚᱠᱟᱣ ᱤᱫᱤ ᱦᱩᱭᱩᱜᱼᱟ᱾ ᱮ, ᱚᱠᱟ ᱥᱮᱫ ᱮᱢ ᱪᱟᱞᱟᱜ ᱠᱟᱱᱟ? ᱦᱟᱯᱟ ᱥᱟᱵ ᱡᱩᱱᱩᱜ ᱢᱮ, ᱦᱟᱯᱟ ᱥᱟᱵ ᱡᱩᱱᱩᱜ ᱢᱮ, ᱢᱤᱫᱴᱟᱝ ᱦᱟᱯᱟ᱾ ᱟᱨ ᱱᱤᱛᱚᱜ ᱫᱚ ᱯᱩᱨᱟᱹ ᱥᱟᱯᱲᱟᱣ ᱠᱟᱛᱮᱫ ᱩᱰᱩᱠ ᱪᱟᱞᱟᱜ ᱦᱩᱭᱩᱜ ᱠᱟᱱᱟ ᱚᱱᱟ ᱡᱟᱦᱮᱨ ᱥᱮᱫ ᱜᱮ᱾ ᱦᱚᱸᱜᱼᱚᱭ ᱫᱷᱩᱛᱤ ᱠᱚᱦᱚᱸᱧ ᱫᱷᱩᱛᱤ ᱩᱛᱟᱹᱨ ᱟᱠᱟᱱᱟ᱾ ᱟᱨ ᱵᱤᱴᱤ ᱫᱚ ᱦᱟᱹᱱᱤ ᱦᱟᱱᱛᱮ ᱞᱟᱦᱟ ᱟᱠᱟᱱᱟᱭ, ᱦᱟᱹᱱᱤ ᱦᱟᱸᱰᱮ᱾ ᱟᱨ ᱪᱚᱞᱚ ᱛᱟᱦᱚᱞᱮ ᱦᱟᱱᱟ ᱡᱟᱦᱮᱨ ᱥᱮᱫ ᱜᱮᱵᱚᱱ ᱪᱟᱞᱟᱣ ᱞᱮᱱ ᱜᱮ᱾ ᱪᱟᱞᱟᱣ ᱠᱟᱱᱟ ᱠᱚ ᱥᱮ ᱟᱹᱣᱨᱤ ᱠᱚ ᱪᱟᱞᱟᱜ ᱟᱠᱚ, ᱠᱟᱹᱡ ᱩᱰᱩᱠ ᱪᱟᱞᱟᱣ ᱦᱩᱭ ᱞᱮᱱ ᱜᱮ᱾ ᱪᱚᱞᱚ, ᱩᱰᱩᱠ ᱪᱟᱞᱟᱜ ᱠᱟᱱᱟᱞᱮ ᱱᱚᱜᱼᱚᱭ᱾ ᱨᱚᱲ ᱢᱮ, ᱨᱚᱲ ᱢᱮ᱾ ᱱᱤᱛᱚᱜ ᱫᱚ ᱡᱟᱦᱮᱨ ᱥᱮᱫ ᱞᱮ ᱪᱟᱞᱟᱜ ᱠᱟᱱᱟ᱾ ᱦᱮᱸ᱾ ᱧᱮᱞᱮᱫ ᱞᱮᱭᱟ ᱯᱮ᱾ ᱦᱮᱸ᱾ ᱟᱨ? ᱟᱫᱚ ᱡᱟᱦᱮᱨ ᱨᱮ ᱛᱮᱦᱮᱧ ᱫᱚ ᱯᱩᱡᱟᱹ ᱦᱩᱭᱩᱜ ᱛᱟᱞᱮᱭᱟ᱾ ᱯᱩᱡᱟᱹ ᱫᱚ ᱵᱟᱝ, ᱜᱚᱴ ᱦᱩᱭᱩᱜ ᱛᱟᱞᱮᱭᱟ᱾ ᱜᱚᱴ ᱦᱩᱭᱩᱜ ᱛᱟᱞᱮᱭᱟ ᱟᱨ ᱫᱷᱩᱯ ᱠᱚᱞᱮ ᱟᱛᱟᱨᱟ᱾ ᱦᱮᱸ, ᱟᱨ ᱪᱮᱫ ᱵᱚᱱ ᱞᱟᱹᱭᱟ? ᱦᱮᱸ? ᱟᱢ ᱦᱚᱸ ᱨᱚᱲ ᱢᱮ ᱢᱟ᱾ ᱨᱚᱲ ᱢᱮ᱾ ᱵᱟᱨ ᱛᱤ ᱛᱮ ᱥᱟᱵ ᱢᱮ, ᱵᱟᱨ ᱛᱤ ᱛᱮ, ᱵᱟᱨ ᱛᱤ ᱛᱮ ᱱᱚᱝᱠᱟ ᱠᱟᱛᱮ ᱥᱟᱵ᱾ ᱦᱳᱭ, ᱦᱳᱭ, ᱢᱟ ᱥᱟᱵ ᱟᱫᱚ ᱞᱟᱹᱭ ᱢᱮ᱾ ᱦᱮᱸ, ᱢᱟ ᱵᱟᱹᱭ ᱵᱟᱹᱭ ᱛᱮ ᱥᱟᱵ ᱠᱟᱜ ᱢᱮ, ᱟᱞᱚᱢ ᱵᱩᱡᱽᱨᱟᱹ, ᱵᱟᱹᱭ ᱵᱟᱹᱭ ᱛᱮ ᱛᱟᱲᱟᱢ ᱢᱮ, ᱵᱟᱹᱭ ᱵᱟᱹᱭ ᱛᱮ᱾ ᱢᱟ ᱨᱚᱲ ᱢᱮ᱾ ᱡᱚᱦᱟᱨ ᱜᱮ ᱥᱟᱱᱟᱢ ᱠᱚ, ᱵᱚᱸᱜᱟ ᱴᱷᱮᱱ ᱞᱮ ᱪᱟᱞᱟᱜ ᱠᱟᱱ ᱛᱟᱦᱮᱸ᱾ ᱦᱮᱸ᱾ ᱟᱫᱚ ᱵᱟᱹᱧ ᱡᱳᱨᱟ᱾ ᱟᱫᱚ ᱯᱩᱨᱟᱹ ᱫᱟᱠᱟ ᱡᱚᱢ ᱫᱩᱲᱩᱵ ᱩᱛᱟᱹᱨ ᱦᱩᱭ ᱠᱟᱱᱟ, ᱦᱟᱱᱮ ᱮᱱᱟᱝ ᱠᱷᱚᱱ ᱡᱟᱦᱮᱨ ᱥᱮᱫ ᱠᱷᱚᱱ ᱨᱩᱣᱟᱹᱲ ᱦᱮᱡ ᱠᱟᱛᱮ ᱟᱨ ᱫᱟᱠᱟ ᱵᱟᱝ ᱡᱚᱢ ᱦᱩᱭ ᱠᱟᱱᱟ᱾ ᱛᱟᱨᱯᱚᱨ ᱦᱚᱞᱟᱱ ᱫᱟᱠᱟ ᱠᱚ ᱛᱟᱦᱮᱸ ᱠᱟᱱ ᱨᱮᱦᱚᱸ ᱵᱟᱥᱠᱮ ᱫᱟᱠᱟ ᱡᱟᱹᱯᱤᱫ ᱥᱟᱱᱟ ᱟᱹᱱᱤᱡ ᱠᱷᱟᱹᱛᱤᱨ ᱵᱟᱞᱮ ᱡᱚᱢ ᱟᱠᱟᱫᱟ᱾ ᱟᱫᱚ ᱱᱤᱛᱚᱜ ᱫᱟᱠᱟ ᱠᱚ ᱤᱥᱤᱱ ᱦᱩᱭᱮᱱ ᱛᱮ ᱡᱚᱢ ᱦᱩᱭᱱᱟ᱾ ᱟᱨ ᱛᱮᱦᱮᱧ ᱠᱷᱚᱱᱟᱜ ᱜᱮ ᱯᱮ ᱢᱟᱦᱟ ᱦᱟᱸᱜ ᱯᱟᱞᱚᱱ ᱦᱩᱭᱩᱜᱼᱟ᱾ ᱛᱮᱦᱮᱧ ᱠᱷᱚᱱᱟᱜ ᱜᱮ ᱟᱨᱟᱢᱵᱚᱭᱮᱱᱟ ᱵᱟᱝ, ᱥᱟᱫᱟ ᱫᱟᱠᱟ ᱡᱚᱢ, ᱥᱟᱫᱟ ᱩᱛᱩ, ᱫᱟᱠᱟ ᱫᱚ ᱥᱟᱫᱟ ᱜᱮ, ᱩᱛᱩ ᱫᱚ ᱵᱤᱱᱟᱹ ᱥᱟᱥᱟᱝ ᱢᱟᱹᱨᱤᱪ ᱥᱩᱱᱩᱢ ᱯᱮᱸᱭᱟᱡᱽ ᱨᱮ ᱟᱫᱟ ᱨᱚᱥᱩᱱ ᱠᱚ ᱮᱢ ᱠᱟᱛᱮᱫ, ᱢᱟᱱᱮ ᱵᱤᱱᱟᱹ ᱛᱮ ᱟᱨᱠᱤ᱾ ᱩᱛᱩ ᱨᱮᱫᱚ ᱦᱚᱸᱜᱼᱚᱭ ᱯᱳᱭᱞᱳ ᱫᱤᱱ ᱨᱮᱜᱮ ᱩᱛᱩ ᱢᱮᱱᱟᱜ ᱛᱟᱵᱚᱱᱟ ᱦᱚᱛᱚᱫ ᱠᱷᱟᱲᱟ, ᱵᱤᱞᱟᱹᱛᱤ, ᱟᱹᱞᱩ, ᱵᱤᱱᱟᱹ ᱥᱩᱱᱩᱢ, ᱵᱤᱱᱟᱹ ᱥᱟᱥᱟᱝ ᱢᱟᱹᱨᱤᱪ ᱨᱮᱭᱟᱜ ᱩᱛᱩ ᱠᱟᱱᱟ᱾ ᱟᱨ ᱫᱟᱠᱟ ᱫᱚ ᱫᱟᱠᱟ ᱜᱮ ᱠᱟᱱᱟ᱾ ᱟᱨ ᱱᱩᱭᱟᱜ ᱦᱚᱸ ᱦᱚᱸᱜᱼᱚᱭ ᱛᱮᱦᱮᱧ ᱠᱷᱚᱱᱟᱜ ᱥᱚᱱᱤᱵᱟᱨ ᱫᱷᱟᱹᱵᱤᱡ᱾ ᱮᱭ, ᱫᱟᱠᱟᱢ ᱡᱚᱢ ᱫᱚ? ᱦᱮᱸ? ᱚᱠᱟ ᱴᱷᱮᱱᱮᱢ ᱡᱚᱢ ᱛᱟᱢᱟ? ᱟᱢ ᱫᱚᱞᱮ ᱞᱳ ᱠᱟᱜ ᱢᱮ ᱨᱮ᱾ ᱵᱟᱞᱮ ᱞᱳ ᱠᱟᱜ ᱢᱮ᱾ ᱱᱚᱣᱟ ᱜᱮ ᱡᱚᱢᱟᱭ ᱢᱟ᱾ ᱱᱚᱣᱟ ᱜᱮᱢ ᱡᱚᱢᱟ? ᱛᱟᱦᱞᱮ ᱱᱚᱰᱮ ᱜᱮ ᱫᱩᱲᱩᱵ ᱵᱤᱱ, ᱢᱤᱫ ᱴᱷᱮᱱ ᱡᱚᱢ ᱵᱤᱱ ᱢᱟ᱾ ᱦᱟᱸᱰᱮ, ᱟᱪᱪᱷᱟ, ᱟᱢ ᱟᱞᱟᱫᱟ ᱨᱮ ᱞᱚᱣᱟ ᱢᱮ᱾ ᱫᱟᱠᱟᱧ ᱡᱚᱢ ᱩᱛᱟᱹᱨ ᱞᱮᱜᱮ᱾ ᱫᱮᱞᱟ, ᱱᱟᱣᱟ ᱫᱷᱟᱨᱮ ᱦᱤᱡᱩᱜ ᱢᱮ, ᱱᱟᱣᱟ ᱫᱷᱟᱨᱮ᱾ ᱱᱟᱣᱟ ᱫᱷᱟᱨᱮ ᱦᱤᱡᱩᱜ ᱢᱮ᱾ ᱨᱟᱹᱜᱤᱭᱮᱱᱟᱭ᱾ ᱦᱤᱡᱩᱜ ᱢᱮ᱾ ᱫᱟᱠᱟ ᱵᱟᱢ ᱡᱚᱢᱟ? ᱱᱚᱣᱟ ᱫᱟᱠᱟ ᱵᱟᱭ ᱡᱚᱢᱟ᱾ ᱱᱚᱣᱟ ᱜᱮᱢ ᱡᱚᱢᱟ ᱥᱮ ᱦᱟᱸᱰᱮᱢ ᱡᱚᱢᱟ? ᱱᱚᱣᱟ ᱜᱮᱢ ᱡᱚᱢᱟ? ᱛᱟᱦᱞᱮ ᱱᱚᱰᱮ ᱜᱮ ᱡᱚᱢ ᱢᱮ᱾ ᱚᱠᱟᱴᱟᱜ ᱮᱢ ᱡᱚᱢᱟ? ᱢᱮᱨᱚᱢ ᱠᱚᱫᱚ ᱦᱚᱸᱜᱼᱚᱭ ᱱᱤᱛᱚᱜ ᱵᱟᱡᱟᱜ ᱠᱟᱱᱟ 5:30, ᱱᱤᱛᱚᱜ ᱫᱚ ᱯᱩᱨᱟᱹ 5:30 ᱞᱮᱠᱟ ᱥᱟᱰᱮ ᱠᱟᱱᱟ᱾ ᱟᱨ ᱢᱮᱨᱚᱢ ᱠᱚᱫᱚ ᱟᱹᱜᱩ ᱠᱮᱫ ᱠᱚᱣᱟᱹᱧ, ᱦᱟᱱᱛᱮ ᱨᱮᱠᱚ ᱛᱟᱦᱮᱸ ᱠᱟᱱ ᱛᱟᱦᱮᱸᱫ᱾ ᱮᱱᱟᱝ ᱡᱟᱭ ᱥᱤᱛᱩᱝ ᱞᱮᱫᱟ ᱟᱨ ᱜᱷᱩᱢᱥᱟᱹᱱᱤ ᱞᱮᱫᱟᱭ, ᱠᱚᱴᱷᱤᱱ ᱡᱳᱨ ᱥᱤᱛᱩᱝ ᱜᱩᱢᱥᱟᱹᱱᱤ ᱛᱟᱦᱮᱸ ᱠᱟᱱᱟ᱾ ᱟᱨ ᱛᱮᱦᱮᱧ ᱫᱚ ᱟᱛᱳ ᱨᱮᱭᱟᱜ ᱢᱤᱫᱴᱟᱝ ᱠᱟᱹᱢᱤ ᱦᱚᱸ ᱛᱟᱦᱮᱸ ᱠᱟᱱ ᱛᱟᱞᱮᱭᱟ, ᱚᱱᱛᱮ ᱨᱮᱜᱮ ᱛᱟᱦᱮᱸ ᱦᱩᱭ ᱞᱮᱱᱟ᱾ ᱯᱨᱟᱭ ᱛᱤᱠᱤᱱ ᱫᱤᱜᱮ ᱦᱮᱡ ᱦᱩᱭ ᱠᱟᱱᱟ, ᱚᱱᱛᱮᱱᱟᱜ ᱜᱚᱸᱰ ᱠᱟᱹᱢᱤ ᱠᱚ, ᱡᱟᱦᱟᱸ ᱠᱟᱹᱢᱤ ᱛᱟᱦᱮᱸ ᱠᱟᱱᱟ, ᱚᱱᱟ ᱠᱚ ᱥᱟᱨᱟᱣ ᱠᱟᱛᱮᱫ ᱜᱮ ᱚᱱᱮ ᱛᱤᱠᱤᱱ ᱵᱮᱲᱟ ᱫᱟᱠᱟ ᱡᱚᱢ ᱦᱩᱭ ᱠᱟᱱ ᱛᱮ ᱠᱚᱴᱷᱤᱱ ᱥᱤᱛᱩᱝ ᱵᱩᱡᱷᱟᱹᱜ ᱠᱟᱱ ᱛᱟᱦᱮᱸᱫ᱾ ᱚᱲᱟᱜ ᱨᱮ ᱜᱤᱛᱤᱡ ᱦᱩᱭ ᱞᱮᱱᱟ, ᱤᱧ ᱛᱚ ᱢᱟᱸᱫᱟ ᱡᱚᱴᱟᱣ ᱠᱟᱹᱫᱤᱧᱟ ᱠᱚᱴᱷᱤᱱ ᱡᱳᱨ᱾ ᱠᱷᱳᱜ ᱟᱨ ᱴᱷᱟᱱᱰᱟ ᱚᱠᱟ ᱞᱮᱠᱟ ᱪᱚ ᱵᱷᱤᱛᱤᱨ ᱵᱷᱤᱛᱤᱨ, ᱚᱠᱟ ᱞᱮᱠᱟ ᱪᱚ ᱵᱷᱤᱛᱤᱨ ᱵᱷᱤᱛᱤᱨ ᱴᱷᱟᱱᱰᱟ ᱦᱚᱴᱚᱜ ᱦᱟᱹᱥᱩᱧ ᱠᱟᱱ ᱞᱮᱠᱟᱧ ᱵᱩᱡᱷᱟᱹᱣ ᱮᱫᱟ᱾ ᱵᱟᱨᱥᱤᱧ ᱯᱮ ᱢᱟᱦᱟ ᱦᱟᱱᱛᱮ ᱵᱟᱯᱞᱟ ᱚᱲᱟᱜ ᱪᱟᱣ ᱦᱩᱭᱱᱟ, ᱟᱨᱦᱚᱸ ᱱᱟᱹᱭᱦᱟᱨ ᱦᱟᱱᱛᱮ ᱪᱟᱞᱟᱣ ᱦᱩᱭ ᱞᱮᱱ ᱛᱟᱦᱮᱸᱫ᱾ ᱦᱟᱱᱛᱮ ᱱᱟᱛᱮᱱᱟᱜ ᱫᱟᱜ ᱵᱳᱫᱷᱚᱭ ᱡᱟᱦᱟᱸ ᱞᱮᱠᱟ ᱜᱮ ᱞᱟᱜᱟᱣ ᱠᱟᱱᱟ᱾ ᱟᱨ ᱚᱱᱮ ᱥᱮᱛᱟᱜ ᱵᱮᱲᱟᱭ ᱠᱩᱣᱟᱹᱥᱟ ᱵᱟᱲᱟ ᱠᱮᱫᱟᱭ᱾ ᱟᱨ ᱱᱩᱠᱩ ᱢᱮᱨᱚᱢ ᱠᱚᱫᱚ ᱡᱷᱚᱛᱚᱧ ᱟᱹᱜᱩ ᱟᱠᱟᱫ ᱠᱚᱛᱮᱧ ᱛᱚᱞ ᱨᱮᱰᱤ ᱟᱠᱟᱫ ᱠᱚᱣᱟ᱾ ᱟᱨ ᱦᱟᱱᱮ ᱢᱤᱫ ᱫᱤᱱᱚᱜ ᱚᱱᱟ ᱫᱚ ᱦᱚᱭ ᱞᱮᱫᱟᱭ ᱠᱚᱴᱷᱤᱱ ᱡᱳᱨ, ᱱᱚᱣᱟ ᱫᱚ ᱨᱟᱹᱯᱩᱫ ᱟᱠᱟᱱ ᱛᱟᱞᱮᱭᱟ᱾ ᱱᱚᱰᱮ ᱵᱟᱨᱭᱟ ᱜᱟᱱ ᱠᱟᱱᱴᱷᱟᱲ ᱦᱚᱸ ᱡᱚ ᱞᱮᱱ ᱛᱟᱞᱮᱭᱟ, ᱦᱚᱸᱜᱼᱚᱭ ᱠᱟᱱᱴᱷᱟᱲ ᱡᱚ ᱞᱮᱱ ᱛᱟᱞᱮᱭᱟ, ᱦᱚᱸᱜᱼᱚᱭ ᱜᱮ ᱦᱚᱸᱜᱼᱚᱭ ᱨᱟᱹᱯᱩᱫ ᱟᱠᱟᱱ ᱛᱟᱞᱮᱭᱟ᱾ ᱟᱨ ᱠᱟᱱᱴᱷᱟᱲ ᱫᱟᱨᱮ ᱫᱚ ᱵᱟᱨᱭᱟ, ᱦᱟᱸᱰᱮ ᱢᱤᱫᱴᱟᱝ, ᱵᱟᱨᱭᱟ ᱯᱮᱭᱟ ᱛᱟᱞᱮᱭᱟ᱾ ᱟᱨ ᱱᱚᱣᱟ ᱛᱮᱜᱮ ᱡᱚᱢ ᱱᱟᱹᱢᱟᱹᱭᱚᱜ ᱟᱞᱮ᱾ ᱟᱫᱚ ᱱᱮᱛᱟᱨ ᱢᱟ ᱚᱱᱠᱟ ᱫᱚ ᱞᱟᱦᱟ ᱞᱮᱠᱟ ᱫᱚ ᱵᱟᱝ ᱡᱚᱜ ᱠᱟᱱᱟ, ᱱᱚᱣᱟᱴᱟᱜ ᱦᱚᱸ ᱱᱮᱥ ᱫᱚ ᱟᱹᱰᱤ ᱛᱮᱫ ᱜᱮ ᱠᱚᱢ ᱟᱠᱟᱱᱟ, ᱵᱟᱹᱱᱩᱜ ᱞᱮᱠᱟᱜᱮ ᱱᱮᱥ ᱫᱚ᱾ ᱟᱨ ᱡᱩᱫᱤᱭᱳ ᱡᱚ ᱞᱮᱱᱟ, ᱚᱱᱮ ᱦᱮᱸᱫᱮ ᱦᱮᱸᱫᱮ ᱠᱟᱛᱮᱫ ᱪᱟᱵᱟᱜ ᱠᱟᱱᱟ, ᱮᱠᱫᱚᱢ ᱵᱟᱝ ᱡᱚᱜ ᱠᱟᱱᱟ᱾ ᱟᱨ ᱱᱚᱣᱟ ᱥᱚᱯᱮᱫᱟ ᱫᱟᱨᱮ ᱦᱚᱸ ᱱᱮᱥ ᱫᱚ ᱟᱹᱰᱤ ᱵᱟᱝ ᱧᱮᱞᱚᱜ ᱠᱟᱱᱟ, ᱵᱟᱝ ᱡᱚ ᱠᱟᱱᱟ᱾ ᱢᱟᱲᱟᱝ ᱫᱚ ᱟᱹᱰᱤ ᱟᱛᱷᱟᱢ ᱜᱮ ᱛᱟᱦᱮᱸ ᱠᱟᱱ ᱛᱟᱦᱮᱸᱫ, ᱱᱤᱭᱟᱹ ᱫᱷᱟᱣ ᱫᱚ ᱵᱟᱝ ᱡᱚ ᱟᱠᱟᱱ ᱛᱟᱞᱮᱭᱟ᱾ ᱟᱨ ᱱᱚᱣᱟᱴᱟᱜ ᱢᱟ ᱵᱟᱝ ᱧᱮᱞᱚᱜ ᱠᱟᱱᱟ ᱡᱚ᱾